ᱪᱤᱛᱟᱹᱨ ᱟᱱ ᱛᱮ ᱵᱩᱨᱩ ᱴᱩᱰᱟᱹᱝ ᱥᱮᱨᱢᱟ ᱡᱟᱹᱲᱤ ᱨᱮᱱᱟᱜ ᱵᱩᱥᱟᱹᱲ ᱦᱚᱨᱟ ᱜᱟᱞᱚᱪ ᱢᱮ᱾ ᱫᱟᱜ ᱵᱷᱟᱵᱽ ᱛᱮ ᱯᱮᱨᱮᱡ ᱦᱚᱭ ᱡᱩᱫᱤ ᱡᱟᱦᱟᱱ ᱩᱥᱩᱞ ᱵᱩᱨᱩ ᱨᱮᱱᱟᱜ ᱥᱮ ᱵᱩᱨᱩ ᱫᱮᱭᱟ ᱨᱮ ᱰᱷᱟᱠᱮᱫᱚᱜ, ᱛᱚᱵᱮ ᱠᱷᱟᱱ ᱚᱱᱟ ᱦᱚᱭ ᱪᱮᱛᱟᱱ ᱛᱮ ᱨᱟᱠᱟᱵᱚᱜᱼᱟ᱾ ᱵᱩᱨᱩ ᱪᱮᱛᱟᱱ ᱦᱤᱥᱟᱹ ᱨᱮ ᱟᱨᱮᱞ ᱛᱟᱦᱮᱸ ᱞᱮᱱ ᱠᱷᱟᱱ ᱥᱮ ᱪᱮᱛᱟᱱ ᱛᱮ ᱨᱟᱠᱟᱵ ᱚᱠᱛᱚ ᱚᱱᱟ ᱦᱚᱭ ᱨᱮᱭᱟᱲ ᱞᱮᱱ ᱠᱷᱟᱱ ᱥᱮ ᱨᱮᱭᱟᱲ ᱞᱮᱱ ᱠᱷᱟᱱ ᱜᱮ ᱚᱱᱟ ᱵᱩᱨᱩ ᱫᱷᱟᱨᱥᱟᱲ ᱨᱮ ᱫᱟᱜ ᱮ ᱡᱟᱹᱲᱤᱭᱟ᱾ ᱚᱱᱠᱟᱱ ᱫᱟᱜ ᱡᱟᱹᱲᱤ ᱜᱮ ᱵᱩᱨᱩ ᱴᱩᱰᱟᱹᱝ ᱥᱮᱨᱢᱟ ᱡᱟᱹᱲᱤ ᱠᱚ ᱢᱮᱛᱟᱜᱼᱟ᱾ ᱵᱷᱟᱵᱽ ᱛᱮ ᱯᱮᱨᱮᱡ ᱟᱱ ᱨᱟᱦᱞᱟ ᱨᱤᱢᱤᱞ ᱵᱩᱨᱩ ᱥᱮ ᱴᱚᱸᱰᱟᱝ ᱴᱟᱺᱰᱤ ᱫᱷᱟᱨᱥᱟᱲ ᱨᱮ ᱰᱷᱟᱠᱮᱫ ᱠᱟᱛᱮ ᱪᱮᱛᱟᱱ ᱥᱮᱫ ᱨᱟᱠᱟᱵ ᱛᱮᱜᱮ ᱛᱟᱦᱮᱱᱟ᱾ ᱢᱟᱱᱮ ᱡᱚᱠᱷᱚᱱ ᱨᱟᱠᱟᱵᱼᱟ, ᱛᱚᱠᱷᱚᱱ ᱪᱮᱛᱟᱱ ᱛᱮᱜᱮ ᱨᱟᱠᱟᱵ ᱛᱟᱦᱮᱱᱟ᱾ ᱟᱨ ᱜᱷᱩᱨᱞᱟᱹᱣ ᱞᱮᱣᱦᱟ ᱟᱛᱮ ᱥᱚᱫᱚᱨ ᱫᱷᱟᱨᱥᱟᱲ ᱨᱮ ᱟᱹᱰᱤ ᱡᱳᱨ ᱮ ᱫᱟᱜ ᱡᱟᱹᱲᱤᱭᱟ᱾ ᱡᱩᱫᱤ, ᱮᱵᱟᱨ ᱡᱮ ᱚᱱᱮ ᱵᱚᱱ ᱢᱮᱱᱮᱫ ᱠᱟᱱᱟ ᱫᱟᱜ ᱡᱟᱹᱲᱤᱭᱟ, ᱟᱫᱚ ᱛᱤᱱ ᱡᱚᱠᱷᱮᱡ ᱫᱟᱜ ᱡᱟᱹᱲᱤᱭᱟ? ᱟᱫᱚ ᱚᱱᱟᱛᱮ ᱵᱚᱞᱮᱧ ᱢᱮᱱᱫᱟ, ᱡᱩᱫᱤ ᱯᱟᱹᱦᱤᱞ ᱯᱚᱭᱮᱱᱴ, ᱵᱩᱨᱩ ᱪᱮᱛᱟᱱ ᱨᱮ ᱟᱨᱮᱞ ᱛᱮ ᱯᱮᱨᱮᱡ ᱛᱟᱦᱮᱸ ᱞᱮᱱᱠᱷᱟᱱ, ᱫᱚᱥᱟᱨᱟᱜ ᱫᱚᱭ ᱢᱮᱱᱫᱟ ᱫᱚᱨᱭᱟ ᱟᱲᱮ ᱩᱥᱩᱞ ᱵᱩᱨᱩ ᱛᱟᱦᱮᱸ ᱞᱮᱱᱠᱷᱟᱱ, ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱟᱹᱰᱤ ᱡᱳᱨ ᱛᱮ ᱵᱚᱦᱮᱞ ᱦᱮᱡ ᱵᱷᱟᱵᱽ ᱯᱮᱨᱮᱡ ᱦᱚᱭ ᱥᱚᱢᱟᱱ ᱛᱮ, ᱚᱨᱛᱷᱟᱛ ᱥᱤᱫᱩᱯ ᱛᱮ, ᱡᱮᱴᱟ ᱥᱚᱢᱚᱠᱳᱱ ᱠᱚ ᱢᱮᱛᱟᱜᱼᱟ ᱵᱟᱝᱞᱟ ᱛᱮᱫᱚ 90 ᱰᱤᱜᱽᱨᱤ, ᱡᱟᱦᱟᱸ ᱫᱚ ᱥᱚᱢᱚᱠᱳᱱ ᱠᱚ ᱢᱮᱛᱟᱜᱼᱟ, ᱚᱱᱠᱟᱛᱮ ᱡᱩᱫᱤ ᱰᱷᱟᱠᱮᱫᱚᱜ ᱠᱷᱟᱡ, ᱛᱚᱵᱮ ᱟᱹᱱᱤᱡ ᱜᱮ ᱚᱱᱟ ᱯᱮᱭᱟ ᱡᱩᱫᱤ ᱜᱟᱱ ᱞᱮᱱ ᱠᱷᱟᱡ, ᱛᱚᱵᱮ ᱜᱮ ᱛᱟᱦᱞᱮ ᱚᱱᱟ ᱥᱟᱢᱟᱝ ᱫᱷᱟᱨᱥᱟᱲ ᱨᱮᱭ ᱫᱟᱜ ᱡᱟᱹᱲᱤᱭᱟ᱾ ᱛᱟᱨᱯᱚᱨᱮ ᱫᱚᱭ ᱢᱮᱱᱫᱟ ᱡᱮ ᱨᱤᱛᱩ ᱟᱹᱨᱤ ᱫᱚ, ᱥᱮ ᱨᱤᱛᱩ ᱟᱹᱨᱤ ᱫᱟᱜ ᱫᱚ ᱨᱤᱢᱤᱞ ᱴᱚᱴᱷᱟ ᱨᱮᱭᱟᱜ ᱱᱚᱝᱠᱟᱱ ᱫᱟᱜ ᱨᱤᱢᱤᱞ ᱟᱹᱰᱤ ᱰᱷᱮᱨ ᱦᱩᱭᱩᱜᱼᱟ᱾ ᱮᱛᱚᱢ ᱯᱟᱪᱷᱮ ᱨᱤᱛᱩ ᱟᱹᱨᱤ ᱦᱚᱭ ᱨᱮᱱᱟᱜ ᱚᱜᱚᱢ ᱫᱚᱨᱭᱟ ᱪᱟᱱᱟᱪ, ᱯᱟᱪᱷᱮ ᱜᱷᱟᱴ ᱵᱩᱨᱩᱣᱟᱜ ᱯᱟᱪᱷᱮ ᱵᱩᱨᱩ ᱴᱩᱵᱟᱹᱝ ᱥᱮᱨᱣᱟ ᱡᱟᱹᱲᱤ ᱫᱷᱟᱲᱥᱟᱲ ᱨᱮ ᱨᱤᱛᱩ ᱟᱹᱨᱤ ᱦᱚᱭ ᱵᱚᱸᱜᱟ ᱫᱚᱨᱭᱟ ᱪᱟᱱᱟᱪ ᱢᱮᱜᱷᱟᱞᱚᱭ ᱨᱮᱱᱟᱜ ᱮᱛᱚᱢ ᱫᱷᱟᱲᱥᱟᱲ ᱟᱨ ᱦᱮᱢᱟᱞ ᱵᱩᱨᱩ ᱨᱮᱱᱟᱜ ᱮᱛᱚᱢ ᱫᱷᱟᱲᱥᱟᱲ ᱠᱚᱨᱮ ᱱᱚᱝᱠᱟᱱᱟᱜ ᱥᱮ ᱱᱚᱝᱠᱟᱱ ᱦᱚᱨᱟᱛᱮ ᱫᱟᱜ ᱡᱟᱹᱲᱤ ᱦᱩᱭᱩᱜᱼᱟ᱾